ᱨᱟᱺᱰᱤ ᱪᱷᱟᱹᱰᱣᱤ ᱠᱚᱣᱟᱜ ᱵᱟᱯᱞᱟ᱾ ᱨᱟᱺᱰᱤ ᱦᱮᱨᱮᱞ ᱠᱚᱫᱚ ᱵᱟᱠᱚ ᱠᱩᱥᱤᱭᱟᱠᱚᱣᱟ, ᱚᱱᱟᱛᱮ ᱪᱚᱴᱚᱠ ᱵᱟᱠᱚ ᱨᱮᱵᱮᱱ ᱟᱠᱚᱣᱟ᱾ ᱢᱮᱱ ᱟᱠᱚ, ᱨᱟᱺᱰᱤ ᱦᱮᱨᱮᱞ ᱤᱥᱤᱲ ᱠᱮᱫ ᱞᱮᱠᱟ, ᱨᱟᱺᱰᱤ ᱦᱮᱨᱮᱞ ᱴᱷᱩᱴᱠᱤ ᱡᱚᱱᱚᱜ ᱠᱷᱮᱨᱮᱡ ᱠᱷᱮᱨᱮᱡ, ᱚᱠᱚᱭ ᱛᱟᱦᱮᱸ ᱠᱟᱹᱭᱟᱹᱜᱼᱟ? ᱪᱷᱟᱹᱰᱩᱣᱟᱹ ᱦᱮᱨᱮᱞ ᱠᱚᱦᱚᱸ ᱵᱟᱠᱚ ᱠᱩᱥᱤᱭᱟᱠᱚᱣᱟ᱾ ᱢᱮᱱ ᱟᱠᱚ, ᱪᱷᱟᱹᱰᱩᱣᱟᱹ ᱦᱮᱨᱮᱞ ᱪᱟᱠᱷᱟ ᱪᱩᱸᱰᱩ ᱛᱤᱱ ᱫᱤᱱ ᱪᱚ᱾ ᱨᱟᱺᱰᱤ ᱮᱨᱟ ᱦᱚᱸᱠᱚ ᱫᱩᱥᱟᱹᱣ ᱠᱚᱣᱟ᱾ ᱢᱮᱱ ᱟᱠᱚ, ᱨᱟᱺᱰᱤ ᱮᱨᱟ ᱵᱟᱸᱫᱷᱟᱲ ᱥᱟᱫᱚᱢ ᱦᱟᱱ ᱦᱟᱱ᱾ ᱪᱷᱟᱹᱰᱣᱤ ᱠᱩᱲᱤ ᱰᱷᱮᱨ ᱛᱮᱫ ᱜᱮᱠᱚ ᱫᱩᱥᱟᱹᱣ ᱠᱚᱣᱟ᱾ ᱢᱮᱱ ᱟᱠᱚ, ᱪᱷᱟᱹᱰᱣᱤ ᱠᱩᱲᱤ ᱠᱤᱥᱱᱤ ᱵᱚᱦᱚᱜ ᱪᱮᱲᱠᱚᱴ ᱪᱮᱲᱠᱚᱴ᱾ ᱪᱷᱟᱹᱰᱣᱤ ᱠᱩᱲᱤ ᱵᱟᱨᱚ ᱢᱟᱹᱥᱤᱭᱟᱹ ᱪᱮᱬᱮ ᱦᱟᱡᱟᱨ ᱞᱮᱠᱟ ᱠᱚ ᱨᱟᱜᱟ᱾ ᱪᱷᱟᱹᱰᱣᱤ ᱠᱩᱲᱤ ᱜᱟᱹᱦᱤ ᱪᱤᱴᱨᱤ ᱟᱹᱟᱹᱱᱰᱤᱡ ᱜᱮᱭᱟ᱾ ᱪᱷᱟᱹᱰᱣᱤ ᱠᱩᱲᱤ ᱪᱚᱰᱜᱚᱡ ᱦᱟᱹᱠᱩ ᱢᱤᱫ ᱴᱷᱮᱡ ᱵᱟᱠᱚ ᱛᱟᱦᱮᱸ ᱛᱷᱤᱨᱚᱜᱼᱟ᱾ ᱨᱟᱺᱰᱤ ᱦᱮᱨᱮᱞ ᱥᱮ ᱪᱷᱟᱹᱰᱩᱣᱟᱹ ᱦᱮᱨᱮᱞ ᱰᱟᱺᱜᱩᱣᱟᱹ ᱠᱩᱲᱤᱭᱮ ᱵᱟᱯᱞᱟ ᱞᱮᱠᱷᱟᱱ, ᱵᱟᱹᱦᱩ ᱨᱮᱱ ᱮᱸᱜᱟᱛ ᱟᱯᱟᱛ ᱜᱚᱱᱚᱝ 5 ᱥᱮ 7 ᱴᱟᱠᱟ ᱠᱤᱱ ᱡᱚᱢ ᱩᱱᱩᱢᱟ᱾ ᱢᱮᱛᱟᱜ ᱢᱮ, ᱡᱟᱶᱟᱭ ᱫᱚ ᱪᱮᱫ ᱦᱚᱸ ᱵᱟᱭ ᱧᱟᱢ ᱨᱩᱣᱟᱹᱲᱟ᱾ ᱵᱟᱯᱞᱟ ᱫᱚ ᱰᱟᱺᱜᱩᱣᱟᱹ ᱵᱟᱯᱞᱟ ᱞᱮᱠᱟ ᱜᱮ ᱦᱩᱭᱩᱜᱼᱟ᱾ ᱨᱟᱺᱰᱤ ᱢᱟᱹᱭᱡᱩ ᱥᱮ ᱪᱷᱟᱹᱰᱣᱤ ᱢᱟᱹᱭᱡᱩ ᱰᱟᱺᱜᱩᱣᱟᱹ ᱠᱚᱲᱟ ᱫᱚ ᱥᱮᱫᱟᱭ ᱨᱮ ᱵᱟᱠᱚ ᱫᱚᱦᱚᱭᱮᱫ ᱠᱚ ᱛᱟᱦᱮᱸ ᱠᱟᱱᱟ, ᱟᱨ ᱱᱟᱦᱟᱜ ᱦᱚᱸ ᱚᱱᱟ ᱫᱚ ᱟᱹᱱ ᱞᱮᱠᱟ ᱫᱚ ᱵᱟᱝᱟ᱾ ᱮᱱ ᱨᱮᱦᱚᱸ ᱱᱟᱦᱟᱜ ᱫᱚ ᱢᱤᱫ ᱵᱟᱨ ᱦᱚᱲ ᱠᱚ ᱫᱚᱦᱚ ᱠᱚᱣᱟ, ᱡᱩᱜᱽ ᱵᱟᱹᱲᱤᱡ ᱟᱠᱟᱱ ᱛᱮ᱾ ᱨᱟᱺᱰᱤ ᱪᱷᱟᱹᱰᱣᱤ ᱚᱠᱚᱭ ᱠᱚ ᱫᱚᱦᱚ ᱠᱚᱣᱟ, ᱩᱱᱠᱩ ᱫᱚ ᱮᱠᱮᱱ ᱟᱫᱷᱟ ᱜᱚᱱᱚᱝ ᱞᱟᱜᱟᱣ ᱠᱚᱣᱟ ᱟᱨ ᱡᱚᱜᱽ ᱢᱟᱹᱡᱷᱤ 8 ᱟᱱᱟ ᱢᱟᱹᱰᱞᱟᱹᱭ ᱧᱟᱢᱟ᱾ ᱢᱟᱹᱡᱷᱤ ᱪᱮᱫ ᱦᱚᱸ ᱵᱟᱭ ᱧᱟᱢᱟ᱾ ᱮᱸᱜᱟ ᱤᱛᱟᱹᱫ, ᱡᱤᱭᱟᱹ ᱤᱛᱟᱹᱫ ᱵᱟᱹᱱᱩᱜ ᱟᱱᱮᱡ ᱟᱨ ᱪᱟᱹᱰᱤ ᱮᱢᱟᱱ ᱛᱮᱭᱟᱜ ᱦᱚᱸ ᱵᱟᱹᱱᱩᱜ ᱟᱱᱮᱡ᱾ ᱩᱢ ᱱᱟᱲᱠᱟᱱ ᱥᱮ ᱤᱫᱤ ᱟᱹᱜᱩ ᱦᱚᱸ ᱵᱟᱹᱱᱩᱜ ᱟᱱᱮᱡ᱾ ᱚᱱᱟ ᱫᱚ ᱟᱥᱚᱞ ᱵᱟᱯᱞᱟ ᱫᱚ ᱵᱟᱝ ᱠᱟᱱᱟ, ᱪᱟᱨᱚ ᱞᱮ ᱢᱮᱛᱟᱜᱼᱟ᱾ ᱚᱱᱟ ᱵᱟᱯᱞᱟ ᱨᱮᱭᱟᱜ ᱧᱩᱛᱩᱢ ᱫᱚ ᱥᱟᱸᱜᱷᱟ ᱡᱟᱶᱟᱭ ᱵᱟᱹᱦᱩ ᱵᱟᱭ ᱥᱤᱸᱫᱩᱨᱟᱭᱟ᱾ ᱵᱟᱦᱟ ᱨᱮ ᱥᱤᱸᱫᱩᱨᱟᱜ ᱛᱮ ᱞᱮᱸᱜᱟ ᱛᱤ ᱛᱮ ᱵᱚᱦᱚᱜ ᱨᱮᱭᱮ ᱨᱮᱵᱮᱫ ᱟᱭᱟ᱾ ᱚᱱᱟ ᱟᱱᱮᱡ ᱥᱟᱸᱜᱷᱟ ᱫᱚ᱾ ᱵᱷᱚᱡᱽ ᱦᱚᱸ ᱵᱟᱝ ᱞᱟᱜᱟᱜᱼᱟ, ᱮᱠᱮᱱ ᱢᱤᱫ ᱵᱟᱨ ᱦᱚᱲ ᱡᱟᱶᱟᱭ ᱦᱟᱺᱰᱤᱭᱮ ᱮᱢᱟ ᱠᱚᱣᱟ᱾ ᱚᱠᱚᱭ ᱠᱩᱲᱤ ᱰᱟᱺᱜᱩᱣᱟᱹ ᱛᱮᱠᱚ ᱜᱤᱫᱽᱨᱟᱹᱣᱟᱱ ᱠᱷᱟᱱ, ᱩᱱᱠᱩ ᱫᱚ ᱪᱩᱯᱤ ᱪᱷᱟᱹᱰᱣᱤ ᱠᱚ ᱢᱮᱛᱟᱣ ᱠᱚᱣᱟ᱾ ᱚᱠᱚᱭ ᱠᱚ ᱫᱚᱦᱚ ᱠᱚ ᱠᱷᱟᱱ ᱪᱷᱟᱹᱰᱣᱤ ᱞᱮᱠᱟ ᱜᱚᱱᱚᱝ ᱞᱟᱜᱟᱜᱼᱟ, ᱢᱮᱱᱠᱷᱟᱱ ᱰᱟᱺᱜᱩᱣᱟᱹ ᱠᱩᱲᱤ ᱵᱟᱯᱞᱟ ᱞᱮᱠᱟ ᱵᱟᱯᱞᱟ ᱫᱚ ᱦᱩᱭᱩᱜ ᱛᱟᱭᱟ᱾ ᱧᱤᱨ ᱵᱚᱞᱚᱜ ᱨᱮᱭᱟᱜ᱾ ᱡᱟᱦᱟᱸᱭ ᱟᱛᱳ ᱨᱮᱱ ᱢᱤᱫᱴᱮᱱ ᱠᱚᱲᱟ ᱟᱨ ᱢᱤᱫᱴᱮᱱ ᱠᱩᱲᱤ ᱢᱚᱱ ᱢᱤᱫ ᱟᱠᱟᱱ ᱛᱟᱹᱠᱤᱱᱟ, ᱢᱮᱱᱠᱷᱟᱱ ᱡᱚᱜᱽ ᱢᱟᱹᱡᱷᱤ ᱴᱷᱮᱱ ᱠᱩᱲᱤᱭᱮ ᱞᱟᱹᱭ ᱥᱚᱫᱚᱨᱟ᱾ ᱡᱚᱜᱽ ᱢᱟᱹᱡᱷᱤ ᱠᱚᱲᱟ ᱵᱩᱡᱷᱟᱹᱣ ᱠᱟᱛᱮ ᱩᱱᱤ ᱨᱮᱱ ᱮᱸᱜᱟᱛ ᱟᱯᱟᱛᱟᱜ ᱚᱲᱟᱜ ᱛᱮᱭᱮ ᱟᱫᱮᱨ ᱠᱟᱭᱟ᱾ ᱟᱫᱚ ᱮᱸᱜᱟᱛ ᱟᱯᱟᱛ ᱢᱟᱹᱡᱷᱤ ᱴᱷᱮᱱ ᱠᱤᱱ ᱞᱟᱹᱭᱟ᱾ ᱢᱤᱫ ᱵᱟᱨ ᱫᱤᱱ ᱛᱟᱭᱚᱢ ᱨᱮ ᱡᱟᱨᱣᱟ ᱠᱟᱛᱮ ᱠᱚ ᱜᱟᱞᱢᱟᱨᱟᱣᱟ, ᱠᱩᱲᱤ ᱠᱚᱲᱟ ᱠᱚ ᱵᱩᱡᱷᱟᱹᱣ ᱠᱤᱱᱟ᱾ ᱩᱱᱠᱤᱱ ᱠᱩᱥᱤ ᱨᱟᱹᱡᱤ ᱠᱤᱱ ᱢᱮᱱ ᱞᱮᱠᱷᱟᱱ ᱠᱚ ᱟᱯᱟᱱ ᱟᱹᱯᱤᱱ ᱠᱤᱱᱟ ᱟᱨ ᱵᱟᱯᱞᱟ ᱠᱚ ᱱᱮᱸᱰᱟ ᱜᱤᱨᱟᱹᱭᱟ᱾ ᱢᱚᱬᱮ ᱦᱚᱲ ᱢᱚᱬᱮ ᱥᱤᱠᱟᱹ ᱠᱚ ᱧᱟᱢᱟ, ᱵᱟᱯᱞᱟ ᱫᱚ ᱫᱚᱥᱟᱨ ᱵᱟᱯᱞᱟ ᱞᱮᱠᱟ᱾ ᱡᱟᱦᱟᱸᱭ ᱠᱚᱲᱟ ᱠᱩᱲᱤ ᱢᱤᱞᱣᱟᱹ ᱠᱤᱱ ᱛᱟᱦᱮᱱ ᱠᱷᱟᱱ ᱟᱨ ᱛᱟᱭᱚᱢ ᱨᱮ ᱠᱚᱲᱟ ᱫᱚᱦᱚ ᱵᱟᱭ ᱨᱮᱵᱮᱱ ᱠᱷᱟᱱ, ᱡᱚᱨᱢᱚᱴ ᱠᱩᱲᱤᱭᱮ ᱧᱤᱨ ᱵᱚᱞᱟ ᱠᱚᱲᱟ ᱴᱷᱮᱡ᱾ ᱠᱚᱲᱟᱭ ᱟᱸᱜᱚᱪ ᱞᱮᱠᱷᱟᱱ ᱫᱚᱦᱚ, ᱮᱸᱰᱮ ᱠᱷᱟᱱ ᱯᱟᱹᱦᱤᱞ ᱧᱤᱨ ᱵᱚᱞᱚ ᱤᱡ ᱞᱮᱠᱟ ᱜᱮ ᱵᱟᱯᱞᱟ ᱦᱩᱭᱩᱜ ᱛᱟᱹᱠᱤᱱᱟ᱾ ᱟᱨ ᱠᱚᱲᱟ ᱫᱚ ᱫᱚᱦᱚ ᱵᱟᱭ ᱨᱮᱵᱮᱱ ᱠᱷᱟᱱ, ᱢᱚᱬᱮ ᱦᱚᱲ ᱵᱤᱪᱟᱹᱨ ᱛᱮ ᱠᱩᱲᱤ 3 ᱴᱟᱠᱟ ᱮᱢᱟᱭ ᱛᱮᱜᱮ ᱦᱩᱭᱩᱜ ᱛᱟᱠᱚᱣᱟ᱾ ᱟᱨ ᱢᱚᱬᱮ ᱦᱚᱲ ᱫᱚ ᱠᱚᱲᱟ ᱨᱮᱱ ᱟᱯᱟᱛ ᱟᱨ ᱠᱩᱲᱤ ᱨᱮᱱ ᱟᱯᱟᱛ ᱠᱚ ᱥᱟᱹᱡᱟᱹᱭ ᱠᱤᱱᱟ ᱢᱚᱬᱮ ᱥᱤᱠᱟᱹ ᱠᱟᱛᱮ᱾ ᱠᱩᱲᱤ ᱚᱱᱟ ᱴᱟᱠᱟ ᱧᱟᱢ ᱠᱟᱛᱮ ᱡᱚᱜᱽ ᱢᱟᱹᱡᱷᱤ ᱫᱚ ᱠᱩᱲᱤ ᱮᱸᱜᱟᱛ ᱟᱯᱟᱛ ᱚᱲᱟᱜ ᱛᱮᱭᱮ ᱥᱮᱴᱮᱨ ᱠᱟᱭᱟ᱾